ᱡᱚᱦᱟᱨ ᱜᱮ ᱜᱟᱛᱮ ᱠᱚ, ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚᱵᱚᱱ ᱦᱮᱡ ᱥᱮᱴᱮᱨ ᱠᱟᱱᱟ, ᱱᱚᱰᱮ ᱫᱚ ᱦᱩᱭᱩᱜ ᱠᱟᱱᱟ ᱯᱩᱨᱩᱞᱤᱭᱟᱹ, ᱯᱩᱨᱩᱞᱤᱭᱟᱹ ᱡᱮᱞᱟ ᱨᱮᱱᱟᱜ ᱱᱚᱰᱮ ᱫᱚ ᱥᱟᱠᱩᱲᱤᱭᱟ ᱠᱚ ᱢᱮᱛᱟᱜᱼᱟ, ᱟᱨ ᱚᱱᱟ ᱨᱮᱱᱟᱜ ᱜᱮ ᱱᱚᱰᱮ ᱫᱚ ᱦᱩᱭᱩᱜ ᱠᱟᱱᱟ ᱫᱮᱣᱞᱤᱭᱟ ᱠᱚ ᱢᱮᱛᱟᱜᱼᱟ᱾ ᱚᱸᱰᱮ ᱜᱮ ᱥᱟᱱᱛᱟᱞ ᱥᱚᱢᱟᱡᱽ ᱨᱮᱱᱟᱜ ᱢᱤᱫᱴᱮᱱ ᱱᱟᱹᱭ ᱜᱷᱟᱴ ᱦᱮᱱᱟᱜᱼᱟ, ᱡᱟᱦᱟᱸ ᱫᱚ ᱟᱵᱚ ᱡᱟᱦᱟᱸᱭ ᱯᱩᱨᱩᱫᱷᱩᱞ ᱠᱚᱠᱚ ᱞᱟᱦᱟᱭᱮᱱ ᱛᱟᱵᱚᱱᱟ ᱥᱮᱠᱚ ᱵᱚᱸᱜᱟ ᱵᱩᱨᱩ ᱠᱟᱱᱟ, ᱩᱱᱠᱩ ᱠᱚᱣᱟᱜ ᱡᱟᱝ ᱵᱟᱦᱟ ᱱᱚᱰᱮ ᱠᱚ ᱵᱳᱦᱮᱞᱟ᱾ ᱟᱫᱚ ᱱᱚᱰᱮ ᱫᱚ ᱵᱟᱝᱢᱟ ᱵᱚᱞᱮ ᱠᱚ ᱞᱟᱹᱭᱟ ᱥᱮᱫᱟᱭ ᱨᱮ ᱡᱮ ᱱᱚᱰᱮ ᱩᱱᱠᱩ ᱢᱟᱨᱮ ᱯᱩᱨᱩᱫᱷᱩᱞ ᱠᱚ ᱡᱟᱦᱟᱸᱭ ᱠᱚᱠᱚ ᱞᱟᱦᱟᱣ ᱠᱟᱱᱟ, ᱵᱚᱸᱜᱟ ᱛᱟᱞᱟᱣ ᱠᱟᱱᱟ, ᱩᱱᱠᱩ ᱵᱟᱝᱢᱟ ᱵᱚᱞᱮ ᱱᱚᱰᱮ ᱠᱚ ᱵᱟᱹᱨᱱᱤ ᱞᱮᱱᱟ᱾ ᱟᱫᱚ ᱟᱭᱢᱟ ᱫᱤᱱ ᱠᱷᱚᱱ ᱜᱮ ᱱᱚᱰᱮ ᱛᱮᱞᱠᱩᱯᱤ ᱵᱟᱹᱨᱱᱤ ᱜᱷᱟᱴ ᱨᱮ ᱱᱚᱰᱮ ᱡᱟᱝ ᱵᱟᱦᱟ ᱠᱚ ᱵᱳᱦᱮᱞ ᱟᱹᱜᱩᱭᱮᱫ ᱛᱟᱵᱚᱱᱟ ᱟᱵᱚ ᱥᱟᱱᱛᱟᱲ ᱠᱚ᱾ ᱱᱚᱰᱮ ᱥᱚᱨᱠᱟᱨ ᱦᱚᱸ ᱥᱤᱠᱨᱤᱛᱚ ᱵᱷᱟᱵᱮ ᱱᱚᱰᱮ ᱤᱭᱟᱹ ᱡᱟᱭᱜᱟᱭ ᱮᱢ ᱠᱟᱱᱟ᱾ 3 ᱫᱤᱱ ᱫᱷᱚᱨᱮ ᱱᱤᱭᱟᱹ ᱯᱨᱳᱜᱨᱟᱢ ᱪᱟᱞᱟᱜᱼᱟ, ᱡᱟᱦᱟᱸ ᱫᱚ ᱦᱩᱭᱩᱜ ᱠᱟᱱᱟ ᱦᱚᱞᱟ ᱠᱷᱚᱱ ᱦᱩᱭᱩᱜ ᱠᱟᱱᱟ᱾ ᱟᱨ ᱛᱤᱦᱤᱧ ᱦᱟᱸᱜ 26 ᱛᱟᱹᱨᱤᱠᱷ, ᱛᱤᱦᱤᱧ ᱫᱚ ᱫᱤᱛᱤᱭᱚ ᱫᱤᱱ ᱠᱟᱱᱟ᱾ ᱟᱨ ᱦᱚᱞᱟ ᱠᱷᱚᱱ ᱟᱨᱟᱢᱵᱷᱚ ᱠᱟᱱᱟ ᱱᱚᱰᱮᱱᱟᱜ ᱚᱱᱩᱥᱴᱷᱟᱱ ᱯᱨᱳᱜᱨᱟᱢ᱾ ᱟᱨ ᱛᱤᱦᱤᱧ ᱫᱚ ᱫᱤᱛᱤᱭᱚ ᱫᱤᱱ, ᱜᱟᱯᱟ ᱫᱷᱟᱹᱵᱤᱡ ᱛᱟᱦᱮᱱᱟ ᱦᱟᱸᱜ᱾ ᱟᱫᱚ ᱛᱤᱦᱤᱧ ᱫᱚ ᱦᱟᱸᱜ ᱵᱤᱥᱮᱥ ᱵᱤᱥᱮᱥ ᱚᱛᱤᱛᱷᱤ ᱱᱮᱣᱛᱟ ᱯᱮᱲᱟ ᱠᱚ ᱦᱮᱱᱟᱜ ᱠᱚᱣᱟ, ᱩᱱᱠᱩ ᱦᱟᱸᱜ ᱛᱤᱦᱤᱧ ᱫᱚ ᱜᱟᱞᱚᱪ ᱟᱠᱷᱲᱟ ᱟᱨ ᱟᱹᱭᱩᱵ ᱥᱮᱫ ᱫᱚ ᱦᱟᱸᱜ ᱠᱟᱨᱟᱢ ᱵᱤᱱᱛᱤ ᱦᱮᱱᱟᱜ ᱠᱟᱫᱟ᱾ ᱟᱫᱚ ᱚᱱᱟ ᱠᱚ ᱵᱷᱤᱰᱤᱭᱳ ᱦᱚᱸ ᱚᱵᱚᱥᱥᱳᱭ ᱤᱧ ᱩᱫᱩᱜ ᱟᱯᱮ ᱛᱟᱵᱚᱱᱟ᱾ ᱥᱚᱸᱜᱮ ᱨᱮ ᱛᱟᱦᱮᱱ ᱛᱟᱵᱚᱱ ᱯᱮ, ᱥᱟᱶ ᱨᱮ ᱛᱟᱦᱮᱱ ᱛᱟᱵᱚᱱ ᱯᱮ᱾ ᱟᱨ ᱡᱩᱫᱤ ᱯᱷᱮᱥᱵᱩᱠ ᱠᱷᱚᱱ ᱯᱮ ᱧᱮᱞᱮᱫ ᱠᱷᱟᱡ, ᱛᱟᱦᱚᱞᱮ ᱯᱷᱮᱥᱵᱩᱠ ᱯᱮᱡᱽ ᱚᱵᱚᱥᱥᱳᱭ ᱯᱷᱚᱞᱳ ᱛᱟᱵᱚᱱ ᱯᱮ᱾ ᱟᱨ ᱡᱩᱫᱤ ᱤᱭᱩᱴᱤᱭᱩᱵ ᱠᱷᱚᱱ ᱯᱮ ᱧᱮᱞᱮᱫ ᱠᱟᱱ ᱠᱷᱟᱱ, ᱤᱭᱩᱴᱤᱭᱩᱵ ᱪᱮᱱᱮᱞ ᱚᱵᱚᱥᱥᱳᱭ ᱥᱟᱵᱥᱠᱨᱟᱭᱤᱵ ᱛᱟᱵᱚᱱ ᱯᱮ᱾ ᱱᱚᱰᱮ ᱯᱮ ᱧᱮᱞ ᱫᱟᱲᱮᱭᱟᱜ ᱠᱟᱱᱟ ᱢᱤᱫᱴᱮᱱ ᱱᱮᱢ ᱯᱞᱮᱴ ᱧᱮᱞᱚᱜ ᱠᱟᱱᱟ, ᱡᱟᱦᱟᱸ ᱫᱚ ᱯᱚᱨᱡᱚᱴᱚᱱ ᱫᱚᱯᱛᱚᱨᱟᱜ ᱯᱚᱥᱪᱤᱢ ᱵᱚᱝᱜᱚ ᱥᱚᱨᱠᱟᱨ, ᱡᱟᱦᱟᱸ ᱫᱚ ᱢᱚᱢᱚᱛᱟ ᱵᱚᱱᱫᱳᱯᱟᱫᱽᱫᱷᱟᱭ ᱩᱫᱽᱵᱳᱫᱚᱱ ᱠᱟᱫᱟ᱾ ᱱᱚᱰᱮ ᱯᱮ ᱧᱮᱞ ᱫᱟᱲᱮᱭᱟᱜ ᱠᱟᱱᱟ, 2015 ᱨᱮ ᱩᱫᱽᱵᱳᱫᱚᱱ ᱠᱟᱫᱟ, 2 ᱰᱤᱥᱮᱢᱵᱚᱨ᱾ ᱟᱨ ᱱᱚᱰᱮ ᱛᱤᱱᱟᱹᱜ ᱢᱚᱡᱽ ᱪᱷᱚᱵᱤ ᱟᱸᱠᱟᱣ ᱦᱮᱱᱟᱜ ᱠᱟᱫᱟ, ᱚᱱᱟ ᱠᱚᱦᱚᱸᱧ ᱩᱫᱩᱜ ᱟᱯᱮ ᱠᱟᱱ ᱛᱟᱵᱚᱱᱟ᱾ ᱜᱚᱴᱟ ᱫᱮᱣᱟᱞ ᱨᱮ ᱪᱟᱨᱤᱫᱤᱠᱮ ᱟᱹᱰᱤ ᱢᱚᱡᱽ ᱠᱚ ᱯᱟᱹᱪᱨᱤ ᱠᱟᱫᱟ, ᱟᱨ ᱚᱱᱟ ᱯᱟᱹᱪᱨᱤ ᱨᱮ ᱟᱵᱚ ᱥᱟᱱᱛᱟᱲ ᱥᱚᱢᱟᱡᱽ ᱨᱮᱱᱟᱜ ᱪᱤᱛᱟᱹᱨ, ᱵᱤᱵᱷᱤᱱᱱᱚ ᱪᱤᱛᱟᱹᱨ ᱠᱚ ᱥᱟᱵ ᱨᱟᱠᱟᱵ ᱠᱟᱫᱟ᱾ ᱱᱚᱰᱮ ᱫᱚ ᱦᱩᱭᱩᱜ ᱠᱟᱱᱟ ᱛᱮᱞᱠᱩᱯᱤ ᱵᱟᱹᱨᱱᱤ ᱜᱷᱟᱴ, ᱛᱩᱯᱩᱱ ᱱᱟᱹᱭ ᱜᱷᱟᱴ ᱦᱚᱸᱠᱚ ᱢᱮᱛᱟᱜ ᱜᱮᱭᱟ᱾ ᱱᱤᱛᱚᱜ ᱟᱥᱛᱮ ᱟᱥᱛᱮ ᱦᱚᱲ ᱠᱚ ᱧᱮᱞᱮᱫ ᱠᱚᱣᱟ, ᱰᱷᱮᱨ ᱪᱟᱞᱟᱜ ᱠᱟᱱᱟ ᱠᱚ᱾ ᱟᱨ ᱱᱚᱰᱮᱱᱟᱜ ᱫᱨᱤᱥᱥᱚ ᱧᱮᱞ ᱯᱮ, ᱦᱟᱱᱛᱮ ᱨᱮ ᱦᱚᱲ ᱦᱮᱱᱟᱜ ᱠᱚᱣᱟ, ᱚᱱᱛᱮ ᱡᱚᱢ ᱧᱩ ᱨᱮᱱᱟᱜ ᱱᱟᱯᱟᱭ ᱦᱳᱴᱮᱞ ᱠᱚ ᱵᱮᱵᱚᱥᱛᱷᱟ ᱦᱮᱱᱟᱜ ᱠᱟᱫᱟ᱾ ᱟᱨ ᱟᱹᱰᱤ ᱢᱚᱡᱽ ᱥᱟᱡᱟᱣ ᱥᱟᱯᱲᱟᱣ, ᱟᱹᱰᱤ ᱢᱚᱡᱽ ᱜᱳᱪᱷᱟᱞᱳ ᱵᱷᱟᱵᱮ᱾ ᱦᱟᱱᱟ ᱫᱮᱣᱟᱞ ᱠᱚᱨᱮ ᱧᱮᱞ ᱛᱟᱵᱚᱱ ᱯᱮ, ᱟᱵᱚ ᱥᱟᱱᱛᱟᱲ ᱥᱚᱢᱟᱡᱽ ᱨᱮᱱᱟᱜ ᱵᱤᱵᱷᱤᱱᱱᱚ ᱪᱤᱛᱟᱹᱨ, ᱵᱤᱵᱷᱤᱱᱱᱚ ᱟᱵᱚ ᱥᱚᱢᱟᱡᱽ ᱨᱮᱱ ᱵᱤᱵᱷᱤᱱᱱᱚ ᱯᱚᱱᱰᱤᱛ ᱵᱮᱠᱛᱤᱛᱛᱚ ᱥᱮ ᱡᱟᱦᱟᱸᱭ ᱠᱚ ᱮᱱᱮᱢ ᱦᱮᱱᱟᱜ ᱠᱟᱫᱟ, ᱩᱱᱠᱩ ᱠᱚ ᱡᱮᱢᱚᱱ ᱯᱚᱱᱰᱤᱛ ᱨᱚᱜᱷᱩᱱᱟᱛᱷ ᱢᱩᱨᱢᱩ, ᱥᱟᱨᱚᱫᱟ ᱯᱨᱚᱥᱟᱫᱽ ᱠᱤᱥᱠᱩ, ᱨᱟᱢᱫᱟᱥ ᱢᱩᱨᱢᱩ, ᱚᱱᱠᱟᱱ ᱠᱚ ᱵᱤᱵᱷᱤᱱᱱᱚ ᱜᱚᱢᱠᱮ ᱠᱚᱣᱟᱜ ᱱᱚᱰᱮ ᱪᱤᱛᱟᱹᱨ ᱱᱚᱰᱮ ᱧᱮᱞ ᱧᱟᱢᱚᱜ ᱠᱟᱱᱟ᱾ ᱜᱳᱢᱚᱥᱛᱟ ᱯᱨᱚᱥᱟᱫᱽ ᱥᱚᱨᱮᱱ, ᱚᱱᱠᱟᱱ ᱠᱚ ᱜᱚᱢᱠᱮᱭᱟᱜ ᱫᱮᱣᱟᱞ ᱨᱮ ᱪᱤᱛᱟᱹᱨ ᱦᱟᱸᱜ ᱱᱚᱰᱮ ᱠᱚ ᱥᱟᱵ ᱨᱟᱠᱟᱵ᱾ ᱱᱚᱰᱮ ᱫᱚᱯᱮ ᱧᱮᱞᱮᱫ ᱠᱚᱣᱟ ᱦᱟᱸᱜ, ᱱᱩᱠᱩ ᱱᱚᱰᱮ ᱵᱚᱸᱜᱟ ᱵᱩᱨᱩ ᱦᱩᱭᱩᱜ ᱠᱟᱱᱟ᱾ ᱱᱚᱰᱮ ᱫᱚ ᱢᱟᱨᱟᱝ ᱵᱩᱨᱩ ᱡᱟᱦᱮᱨ ᱟᱭᱳ ᱛᱷᱟᱱ ᱠᱟᱱᱟ᱾ ᱟᱨ ᱱᱚᱰᱮ ᱡᱟᱦᱮᱨ ᱛᱷᱟᱱ ᱠᱟᱱᱟ᱾ ᱟᱨ ᱱᱚᱰᱮ ᱥᱟᱭᱤᱰ ᱨᱮ ᱡᱮ ᱤᱭᱟᱹ ᱛᱷᱟᱱ ᱦᱚᱸ ᱦᱮᱱᱟᱜᱼᱟ, ᱢᱟᱨᱟᱝ ᱵᱩᱨᱩ ᱛᱷᱟᱱ ᱦᱚᱸ ᱦᱮᱱᱟᱜ ᱠᱟᱫᱟ, ᱟᱵᱟᱨ ᱟᱨᱦᱚᱸ ᱛᱷᱟᱱ ᱦᱮᱱᱟᱜ ᱠᱟᱫᱟ᱾ ᱟᱫᱚ ᱞᱟᱦᱟ ᱛᱮᱫᱚ ᱱᱚᱰᱮ ᱫᱚ ᱦᱟᱸᱜ ᱚᱲᱟᱜ ᱞᱮᱠᱟ ᱛᱟᱦᱮᱸ ᱠᱟᱱᱟ, ᱟᱫᱚ ᱱᱮᱛᱟᱨ ᱫᱚ ᱱᱚᱰᱮ ᱫᱚ ᱢᱤᱫᱴᱮᱡ ᱵᱤᱞᱰᱤᱝ ᱞᱮᱠᱟ ᱠᱚ ᱵᱮᱱᱟᱣ ᱠᱟᱫ ᱛᱮ ᱚᱱᱟ ᱫᱚ ᱦᱟᱸᱜ ᱤᱭᱟᱹ ᱠᱟᱱᱟ, ᱱᱟᱣᱟ ᱜᱮᱠᱚ ᱵᱮᱱᱟᱣ ᱠᱟᱫᱟ, ᱱᱟᱣᱟ ᱥᱴᱨᱟᱠᱪᱟᱨ ᱦᱮᱱᱟᱜ ᱠᱟᱫᱟ᱾ ᱟᱨ ᱚᱱᱟ ᱫᱟᱨᱮ ᱫᱚ ᱠᱤᱱᱛᱩ ᱚᱱᱠᱟ ᱜᱮ ᱦᱮᱱᱟᱜ ᱠᱟᱫᱟ, ᱡᱟᱦᱮᱨ ᱛᱷᱟᱱ ᱨᱮᱱᱟᱜ ᱡᱮᱴᱟ ᱫᱟᱨᱮ, ᱱᱚᱰᱮ ᱜᱮᱠᱚ ᱵᱚᱸᱜᱟ ᱵᱩᱨᱩᱭᱮᱫ ᱛᱟᱵᱚᱱᱟ᱾ ᱟᱫᱚ ᱦᱟᱸᱰᱮ ᱱᱟᱹᱭ ᱠᱷᱚᱱ ᱰᱟᱹᱵᱽᱨᱟᱹ ᱦᱮᱡ ᱠᱟᱛᱮ ᱚᱸᱰᱮ ᱵᱚᱸᱜᱟ ᱵᱩᱨᱩ ᱠᱟᱛᱮ ᱟᱵᱟᱨ ᱱᱚᱰᱮ ᱦᱮᱡ ᱠᱟᱛᱮ ᱠᱚ ᱵᱚᱸᱜᱟ ᱵᱩᱨᱩᱭᱮᱫᱟ᱾ ᱟᱨ ᱦᱚᱸᱜᱼᱚ ᱱᱚᱛᱮ ᱨᱮᱫᱚ ᱵᱤᱵᱷᱤᱱᱱᱚ ᱥᱴᱚᱞ ᱠᱚᱠᱚ ᱟᱹᱜᱩ ᱠᱟᱫᱟ, ᱡᱟᱦᱟᱸᱭ ᱠᱚ ᱠᱤᱪᱨᱤᱡ ᱵᱤᱵᱷᱤᱱᱱᱚ ᱨᱚᱠᱚᱢ ᱤᱭᱟᱹ ᱠᱚᱠᱚ ᱟᱹᱜᱩ ᱠᱟᱫᱟ, ᱵᱤᱵᱷᱤᱱᱱᱚ ᱨᱚᱠᱚᱢᱟᱜ ᱡᱤᱱᱤᱥ ᱯᱚᱛᱨᱚ ᱠᱚ ᱟᱹᱜᱩ ᱠᱟᱫᱟ ᱟᱹᱠᱷᱨᱤᱧ ᱞᱟᱹᱜᱤᱫ᱾ ᱟᱨ ᱱᱤᱭᱟᱹ ᱱᱟᱠᱷᱟ ᱨᱮᱫᱚ ᱦᱟᱸᱜ ᱦᱳᱴᱮᱞ ᱠᱚ ᱦᱮᱱᱟᱜ ᱠᱟᱫᱟ ᱡᱚᱢ ᱧᱩ ᱞᱟᱹᱜᱤᱫ᱾ ᱚᱵᱚᱥᱥᱳᱭ ᱚᱱᱟ ᱫᱚ ᱱᱤᱡᱮᱨᱟᱜ ᱯᱚᱭᱥᱟ ᱛᱮᱜᱮ ᱡᱚᱢ ᱧᱩ ᱦᱩᱭᱩᱜᱼᱟ᱾ ᱟᱨ ᱡᱮᱦᱮᱛᱩ ᱱᱚᱰᱮ ᱫᱚ ᱵᱟᱨ ᱯᱮ ᱫᱤᱱ ᱫᱷᱚᱨᱮ ᱯᱨᱳᱜᱨᱟᱢ ᱦᱩᱭᱩᱜ ᱠᱟᱱᱟ, ᱚᱱᱟ ᱠᱷᱟᱹᱛᱤᱨ ᱛᱮ ᱦᱳᱴᱮᱞ ᱨᱮᱱᱟᱜ ᱱᱟᱯᱟᱭ ᱵᱮᱵᱚᱥᱛᱷᱟ ᱦᱮᱱᱟᱜ ᱠᱟᱫᱟ, ᱡᱚᱢ ᱧᱩ ᱨᱮᱱᱟᱜ ᱵᱮᱵᱚᱥᱛᱷᱟ ᱦᱮᱱᱟᱜ ᱠᱟᱫᱟ᱾ ᱟᱨ ᱱᱩᱠᱩ ᱠᱚ ᱦᱚᱲ ᱠᱚ ᱦᱮᱡ ᱠᱟᱱᱟ, ᱱᱩᱠᱩ ᱫᱚ ᱱᱚᱰᱮ ᱠᱚ ᱵᱚᱸᱜᱟ ᱵᱩᱨᱩ ᱠᱮᱫᱟ, ᱟᱫᱚᱢ ᱠᱚᱫᱚ ᱠᱚ ᱫᱩᱲᱩᱵ ᱡᱤᱨᱟᱹᱣ ᱠᱟᱱᱟ᱾ ᱫᱤᱭᱮ ᱦᱟᱸᱜ ᱱᱤᱛᱚᱜ ᱯᱨᱳᱜᱨᱟᱢ ᱠᱚᱠᱚ ᱧᱮᱞᱟ, ᱫᱤᱭᱮ ᱟᱫᱚ ᱟᱫᱚᱢ ᱠᱚᱫᱚ ᱠᱚ ᱪᱟᱞᱟᱜᱼᱟ, ᱟᱫᱚᱢ ᱠᱚᱫᱚ ᱟᱵᱟᱨ ᱠᱚ ᱛᱟᱦᱮᱱᱟ ᱜᱟᱯᱟ ᱫᱷᱟᱹᱵᱤᱡ᱾ ᱜᱟᱯᱟ ᱦᱚᱸ ᱥᱟᱨᱟᱫᱤᱱ ᱞᱮᱠᱟ ᱦᱩᱭᱩᱜᱼᱟ ᱱᱚᱰᱮᱱᱟᱜ ᱯᱨᱳᱜᱨᱟᱢ᱾ ᱱᱚᱰᱮ ᱯᱮ ᱧᱮᱞ ᱧᱟᱢ ᱮᱫᱟ ᱦᱟᱸᱜ, ᱱᱤᱭᱟᱹ ᱫᱚ ᱦᱩᱭᱩᱜ ᱠᱟᱱᱟ ᱵᱤᱵᱷᱤᱱᱱᱚ ᱯᱟᱛᱲᱟ ᱨᱮ, ᱟᱫᱚᱢ ᱫᱚ ᱠᱷᱟᱞᱟᱜ ᱨᱮ, ᱛᱟᱵᱮᱱ ᱠᱚ, ᱫᱟᱹᱛᱟᱹᱱᱤ ᱠᱚ, ᱡᱮᱴᱟ ᱫᱷᱩᱯ ᱠᱟᱹᱴᱷᱤ ᱠᱚ, ᱡᱮᱴᱟ ᱟᱵᱚᱣᱟᱜ ᱚᱱᱟ ᱵᱚᱸᱜᱟ ᱵᱩᱨᱩ ᱥᱚᱢᱚᱭ ᱞᱟᱜᱟᱜᱼᱟ, ᱚᱸᱰᱮ ᱠᱤᱱᱛᱩ ᱚᱲᱟᱜ ᱠᱷᱚᱱ ᱦᱚᱭᱛᱳ ᱟᱫᱚᱢ ᱦᱚᱲ ᱫᱚ ᱵᱟᱝ ᱠᱚ ᱟᱹᱜᱩᱭᱟ, ᱱᱚᱰᱮ ᱜᱮ ᱡᱚᱛᱚ ᱠᱤᱱᱛᱩ ᱠᱤᱨᱤᱧ ᱛᱮ ᱧᱟᱢᱚᱜᱼᱟ᱾ ᱫᱟᱹᱛᱟᱹᱱᱤ ᱠᱚ, ᱡᱚᱛᱚ ᱨᱚᱠᱚᱢ ᱯᱟᱛᱲᱟ ᱠᱚ, ᱡᱚᱛᱚ ᱨᱚᱠᱚᱢ ᱧᱟᱢᱚᱜᱼᱟ᱾ ᱱᱚᱰᱮ ᱜᱮᱠᱚ ᱩᱱᱠᱩ ᱠᱚ ᱟᱹᱜᱩ ᱠᱟᱫᱟ, ᱟᱹᱠᱷᱨᱤᱧ ᱫᱟᱠᱚ᱾ ᱥᱩᱛᱚᱨᱟᱝ ᱡᱟᱦᱟᱸᱭ ᱦᱟᱸᱜ ᱡᱷᱟᱹᱞ ᱡᱷᱟᱹᱞ ᱠᱷᱚᱱ ᱠᱚ ᱦᱤᱡᱩᱜ ᱠᱟᱱᱟ, ᱩᱱᱠᱩ ᱡᱩᱫᱤ ᱚᱱᱟ ᱠᱚ ᱥᱟᱯᱟᱵ ᱵᱟᱝ ᱠᱚ ᱟᱹᱜᱩᱭᱟ, ᱱᱚᱰᱮ ᱜᱮ ᱚᱱᱟ ᱠᱚ ᱡᱚᱛᱚ ᱠᱚ ᱧᱟᱢ ᱫᱟᱲᱮᱭᱟᱜᱼᱟ᱾ ᱱᱚᱰᱮ ᱯᱮ ᱧᱮᱞ ᱫᱟᱲᱮᱭᱟᱜ ᱠᱟᱱᱟ᱾ ᱟᱨ ᱦᱟᱱᱛᱮ ᱨᱮᱫᱚ ᱥᱴᱚᱞ ᱠᱚ ᱦᱮᱱᱟᱜ ᱠᱟᱫᱟ, ᱵᱤᱵᱷᱤᱱᱱᱚ ᱯᱟᱹᱧᱪᱤ ᱥᱟᱹᱲᱤ ᱨᱮᱱᱟᱜ ᱠᱚ, ᱟᱨᱦᱚᱸ ᱮᱴᱟᱜ ᱥᱴᱚᱞ ᱠᱚ᱾ ᱟᱨ ᱱᱚᱛᱮ ᱨᱮᱫᱚ ᱠᱤᱪᱷᱩ ᱢᱚᱱᱳᱦᱚᱨᱤ ᱥᱴᱚᱞ ᱠᱚ ᱦᱮᱱᱟᱜ ᱠᱟᱫᱟ᱾ ᱟᱨ ᱦᱟᱱᱛᱮ ᱫᱚ ᱪᱟᱞᱟᱣᱱᱟ ᱦᱳᱴᱮᱞ ᱠᱚ ᱡᱚᱢ ᱧᱩ ᱨᱮᱱᱟᱜ᱾ ᱯᱟᱹᱪᱨᱤ ᱦᱟᱱᱟ ᱥᱟᱭᱤᱰ ᱨᱮ ᱦᱟᱸᱜ ᱧᱮᱞᱚᱜ ᱠᱟᱱᱟ ᱢᱤᱫᱴᱮᱱ ᱜᱟᱝᱜᱟ, ᱚᱱᱟ ᱫᱚ ᱦᱩᱭᱩᱜ ᱠᱟᱱᱟ ᱫᱟᱢᱳᱫᱚᱨ ᱜᱟᱰᱟ᱾ ᱟᱫᱚ ᱚᱱᱟ ᱜᱟᱰᱟ ᱨᱮᱜᱮ ᱚᱸᱰᱮ ᱦᱟᱸᱜ ᱱᱚᱰᱮ ᱠᱚ ᱰᱟᱹᱵᱽᱨᱟᱹᱜ ᱠᱟᱱᱟ᱾ ᱟᱨ ᱚᱸᱰᱮ ᱜᱮ ᱦᱟᱸᱜ ᱵᱚᱸᱜᱟ ᱵᱩᱨᱩ ᱠᱚ ᱦᱩᱭᱩᱜᱼᱟ, ᱚᱸᱰᱮ ᱜᱷᱟᱴ ᱠᱚ ᱵᱮᱱᱟᱣ ᱮᱫᱟ, ᱟᱨ ᱚᱸᱰᱮ ᱜᱮ ᱵᱚᱸᱜᱟ ᱵᱩᱨᱩ ᱠᱚ ᱠᱟᱹᱢᱤ ᱦᱚᱨᱟ ᱠᱚ ᱡᱚᱛᱚ ᱪᱟᱞᱟᱜ ᱠᱟᱱᱟ᱾ ᱟᱨ ᱱᱤᱭᱟᱹ ᱫᱚ ᱦᱟᱸᱜ ᱫᱟᱢᱳᱫᱚᱨ ᱜᱟᱰᱟ, ᱟᱵᱚ ᱫᱚ ᱡᱮᱴᱟ ᱛᱩᱯᱩᱱ ᱱᱟᱹᱭ ᱦᱚᱸᱵᱚᱱ ᱢᱮᱛᱟᱜᱼᱟ᱾ ᱱᱚᱰᱮ ᱜᱮ ᱛᱷᱚᱲᱟ ᱞᱟᱛᱟᱨ ᱪᱮᱛᱟᱱ ᱧᱚᱜ ᱨᱮ ᱵᱟᱨᱭᱟ ᱜᱟᱰᱟ ᱱᱚᱰᱮ ᱫᱩᱞ ᱢᱤᱫ ᱠᱟᱱᱟ, ᱟᱨ ᱱᱚᱰᱮ ᱠᱷᱚᱱ ᱱᱚᱛᱮ ᱟᱹᱛᱩ ᱪᱟᱞᱟᱣ ᱠᱟᱱᱟ᱾ ᱥᱩᱛᱚᱨᱟᱝ ᱱᱚᱰᱮ ᱜᱮ ᱦᱟᱸᱜ ᱠᱚ ᱰᱟᱹᱵᱽᱨᱟᱹᱜ ᱠᱟᱱ ᱛᱟᱵᱚᱱᱟ, ᱥᱮ ᱱᱚᱰᱮ ᱜᱮ ᱵᱟᱹᱨᱱᱤ ᱜᱷᱟᱴ ᱮᱠᱪᱩᱭᱮᱞᱤ᱾ ᱟᱨ ᱦᱟᱸᱜ ᱱᱚᱛᱮ ᱱᱚᱰᱮ ᱠᱤᱱᱛᱩ ᱟᱥᱟᱢ, ᱩᱲᱤᱥᱥᱟ, ᱵᱮᱝᱜᱚᱞ, ᱵᱤᱦᱟᱨ, ᱛᱟᱨᱯᱚᱨ ᱢᱟᱱᱮ ᱟᱭᱢᱟ ᱥᱴᱮᱴ ᱠᱷᱚᱱ ᱱᱚᱰᱮ ᱠᱚ ᱦᱤᱡᱩᱜᱼᱟ ᱛᱮᱦᱮᱧᱟᱜ ᱫᱤᱱ ᱫᱚ᱾ ᱟᱫᱚ ᱱᱤᱭᱟᱹ ᱯᱚᱨ ᱦᱚᱸ ᱦᱚᱲ ᱦᱤᱡᱩᱜ ᱠᱚ ᱞᱟᱜᱟᱣ ᱠᱟᱱᱟ᱾ ᱚᱱᱟ ᱠᱚᱦᱚᱸᱧ ᱩᱫᱩᱜ ᱟᱯᱮ ᱠᱟᱱ ᱛᱟᱵᱚᱱᱟ᱾ ᱟᱨ ᱱᱤᱛᱚᱜ ᱰᱟᱹᱵᱽᱨᱟᱹᱜ ᱟᱭᱢᱟ ᱦᱚᱲ ᱠᱚ ᱪᱟᱞᱟᱣ ᱠᱟᱱᱟ, ᱩᱱᱠᱩ ᱦᱚᱸ ᱠᱚ ᱨᱩᱣᱟᱹᱲ ᱦᱤᱡᱩᱜᱼᱟ᱾ ᱟᱨ ᱚᱱᱟ ᱰᱟᱹᱵᱽᱨᱟᱹᱜ ᱜᱷᱟᱴ ᱨᱮᱱᱟᱜ ᱫᱚ ᱪᱷᱚᱵᱤ ᱫᱚ ᱵᱟᱹᱧ ᱩᱫᱩᱜ ᱫᱟᱲᱮᱭᱟᱯᱮᱭᱟ, ᱪᱮᱫᱟᱜ ᱥᱮ ᱚᱸᱰᱮ ᱟᱭᱢᱟ ᱜᱚᱜᱚ ᱦᱚᱲ ᱠᱚ, ᱵᱟᱵᱟ ᱦᱚᱲ ᱠᱚ, ᱢᱟᱱᱮ ᱛᱤᱨᱞᱟᱹ ᱠᱚᱠᱚ ᱰᱟᱹᱵᱽᱨᱟᱹᱜ ᱠᱟᱱᱟ, ᱠᱤᱪᱨᱤᱡ ᱠᱚ ᱦᱟᱸᱜ ᱴᱷᱤᱠ ᱴᱷᱟᱠ ᱵᱟᱝ ᱛᱟᱦᱮᱱ ᱠᱟᱱ ᱛᱟᱠᱚᱣᱟ, ᱥᱩᱛᱚᱨᱟᱝ ᱚᱸᱰᱮᱱᱟᱜ ᱪᱤᱛᱟᱹᱨ ᱫᱚ ᱵᱟᱹᱧ ᱩᱫᱩᱜ ᱫᱟᱲᱮᱭᱟᱯᱮ ᱛᱟᱵᱚᱱᱟ᱾ ᱟᱨ ᱚᱱᱟ ᱡᱷᱟᱹᱞ ᱠᱷᱚᱡ ᱜᱮ ᱧᱮᱞ ᱯᱮ, ᱱᱚᱛᱮ ᱫᱚ ᱛᱩᱯᱩᱱ ᱜᱷᱟᱴ ᱠᱟᱱ ᱛᱟᱵᱚᱱᱟ᱾ ᱟᱨ ᱚᱸᱰᱮ ᱠᱷᱚᱡ ᱰᱟᱹᱵᱽᱨᱟᱹ ᱠᱟᱛᱮ ᱠᱚ ᱦᱤᱡᱩᱜ ᱠᱟᱱᱟ, ᱠᱚ ᱵᱚᱸᱜᱟ ᱵᱩᱨᱩᱭᱮᱫᱟ᱾ ᱛᱟᱨᱯᱚᱨ ᱦᱟᱸᱜ ᱱᱚᱸᱰᱮᱱᱟᱜ, ᱱᱚᱸᱰᱮ ᱢᱤᱫ ᱛᱷᱟᱱ ᱢᱮᱱᱟᱜ ᱠᱟᱫᱟ, ᱚᱱᱟ ᱛᱷᱟᱱ ᱨᱮᱠᱚ ᱵᱚᱸᱜᱟ ᱵᱩᱨᱩᱭᱮᱫ ᱛᱟᱵᱚᱱᱟ, ᱴᱷᱤᱠ ᱜᱮᱭᱟ᱾ ᱥᱟᱭ ᱥᱟᱭ ᱥᱟᱨᱦᱟᱣ ᱡᱟᱦᱟᱸᱭ ᱠᱚ ᱱᱚᱸᱰᱮ ᱫᱷᱟᱹᱵᱤᱡ ᱯᱮ ᱧᱮᱞ ᱠᱮᱫᱟ ᱵᱷᱤᱰᱤᱭᱳ᱾ ᱚᱵᱚᱥᱥᱳᱭ ᱡᱩᱫᱤ ᱯᱷᱮᱥᱵᱩᱠ ᱠᱷᱚᱡ ᱯᱮ ᱧᱮᱞ ᱠᱷᱟᱡ ᱯᱷᱮᱥᱵᱩᱠ ᱯᱮᱡᱽ ᱯᱷᱚᱞᱳᱭ ᱛᱟᱵᱚᱱ ᱯᱮ, ᱟᱨ ᱤᱭᱩᱴᱤᱭᱩᱵᱽ ᱠᱷᱚᱡ ᱯᱮ ᱧᱮᱞᱮᱫ ᱠᱷᱟᱡ ᱤᱭᱩᱴᱤᱭᱩᱵᱽ ᱪᱮᱱᱮᱞ ᱦᱚᱸ ᱥᱟᱵᱥᱠᱨᱟᱭᱤᱵᱽ ᱠᱟᱛᱟᱵᱚᱱ ᱯᱮ᱾ ᱱᱤᱭᱟᱹ ᱛᱟᱭᱚᱢ ᱟᱨᱦᱚᱸ ᱱᱟᱯᱟᱭ ᱱᱟᱯᱟᱭ ᱵᱷᱤᱰᱤᱭᱳ ᱦᱤᱡᱩᱜ ᱠᱟᱱᱟ, ᱚᱱᱟ ᱠᱚ ᱟᱯᱮ ᱥᱟᱱᱟᱢ ᱤᱧ ᱩᱫᱩᱜ ᱟᱯᱮ ᱛᱟᱵᱚᱱᱟ᱾ ᱚᱵᱚᱥᱥᱳᱭ ᱥᱟᱯᱳᱨᱴ ᱮᱢᱚᱜ ᱛᱟᱵᱚᱱ ᱯᱮ᱾ ᱟᱯᱮᱭᱟᱜ ᱢᱤᱫᱴᱮᱡ ᱜᱟᱱ ᱞᱟᱭᱤᱠ ᱥᱮ ᱠᱚᱢᱮᱱᱴ ᱦᱚᱸ ᱟᱹᱰᱤ ᱢᱟᱨᱟᱝ ᱟᱞᱮ ᱞᱟᱹᱜᱤᱫ ᱤᱱᱥᱯᱤᱨᱮᱥᱚᱱ ᱠᱟᱱᱟ᱾